ᱪᱮᱞᱮ? ᱮ ᱵᱟᱭᱩ, ᱢᱟ ᱱᱟ ᱥᱮᱨᱮᱧ ᱛᱟᱞᱟᱝ ᱢᱮ ᱱᱟ, ᱪᱮᱫ ᱪᱮᱦᱨᱟ ᱞᱟᱝ ᱧᱮᱞᱚᱜ ᱠᱟᱱᱟ ᱥᱮ? ᱮᱱᱟᱝ ᱵᱩᱰᱷᱤ ᱠᱟᱱ ᱨᱮ᱾ ᱵᱟᱝ ᱱᱟ, ᱴᱷᱤᱠ ᱜᱮᱭᱟᱢ, ᱡᱚᱲ ᱠᱩᱲᱤ ᱡᱷᱤᱸᱜᱟᱹ ᱵᱟᱦᱟ᱾ ᱵᱟᱵᱟᱭ ᱠᱚᱠᱚ ᱛᱟᱦᱮᱱ ᱠᱟᱱᱟ, ᱮᱠᱫᱚᱢ ᱯᱩᱨᱟᱹ ᱢᱚᱡᱟ ᱵᱩᱡᱷᱟᱹᱜᱼᱟ᱾ ᱫᱚᱢᱮ ᱜᱟᱛᱮ᱾ ᱥᱮᱛᱟᱜ ᱯᱟᱭᱟᱨ ᱨᱮ᱾ ᱱᱩᱭᱟᱜ ᱞᱟᱸᱫᱟ ᱧᱮᱞ ᱛᱮᱜᱮ ᱤᱧ ᱦᱚᱸ ᱯᱩᱨᱟᱹ ᱞᱟᱸᱫᱟ ᱥᱟᱱᱟᱧᱟ᱾ ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱛᱚ, ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱥᱟᱭᱟᱹᱧ ᱵᱷᱟᱜᱮ ᱜᱮ ᱢᱮᱱᱟᱜ ᱯᱮᱭᱟ, ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱱᱚᱜᱼᱚᱭ ᱦᱚᱞᱟᱱᱚᱜ ᱞᱮ ᱦᱮᱡ ᱟᱠᱟᱱᱟ ᱫᱤᱥᱚᱢ ᱚᱲᱟᱜ᱾ ᱛᱚ, ᱦᱚᱞᱟ ᱫᱚ ᱦᱚᱨᱚᱵᱚᱨᱚ ᱵᱷᱤᱰᱤᱭᱳ ᱵᱟᱝ ᱵᱮᱱᱟᱣ ᱦᱩᱭ ᱞᱮᱱᱟ᱾ ᱛᱚ, ᱟᱹᱰᱤ ᱫᱮᱨᱤ ᱠᱟᱛᱮ ᱜᱮᱞᱮ ᱦᱮᱡ ᱟᱠᱟᱱᱟ, ᱟᱹᱭᱩᱵ ᱟᱹᱭᱩᱵ, ᱚᱱᱟ ᱠᱷᱟᱹᱛᱤᱨ ᱜᱮ᱾ ᱟᱨ ᱱᱤᱛᱚᱜ ᱵᱟᱡᱟᱜ ᱠᱟᱱᱟ 8ᱴᱟ᱾ ᱛᱚ, 8ᱴᱟ ᱠᱷᱚᱱᱟᱜ ᱜᱮ ᱵᱷᱤᱰᱤᱭᱳᱧ ᱥᱩᱨᱩᱭᱮᱫᱟ᱾ ᱛᱚ, ᱪᱚᱞᱚ ᱢᱟᱲᱟᱝ ᱥᱮᱫ ᱧᱮᱞ ᱤᱫᱤ ᱛᱟᱵᱚᱱ ᱯᱮ, ᱡᱷᱚᱛᱚ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱩᱭ ᱧᱮᱞᱮ ᱯᱮ, ᱮᱨᱮᱞᱤᱧ ᱠᱚᱲᱟ ᱪᱮᱫᱠᱟ ᱢᱳᱵᱟᱭᱤᱞ ᱮ ᱜᱷᱟᱱᱴᱟᱭᱮᱫ ᱛᱮ ᱥᱮᱛᱟᱜ ᱥᱮᱛᱟᱜ ᱜᱮ᱾ ᱪᱟ ᱠᱚᱧ ᱮᱢᱟ ᱫᱮᱭᱟ, ᱪᱟ ᱠᱚ ᱧᱩ ᱠᱮᱫᱟ᱾ ᱦᱮᱡ ᱟᱠᱟᱱᱟᱭ ᱯᱮᱲᱟ᱾ ᱵᱷᱟᱞᱟ ᱢᱚᱱᱫᱚ ᱠᱤᱪᱷᱩ ᱟᱹᱜᱩᱭ ᱦᱚᱪᱚᱭ ᱦᱩᱭᱩᱜᱼᱟ, ᱛᱮᱦᱮᱧ ᱫᱚ ᱮᱢᱱᱤ ᱛᱮᱜᱮ ᱥᱟᱱᱰᱮ ᱠᱟᱱᱟ, ᱵᱟᱡᱟᱨ ᱥᱮᱫ ᱠᱩᱞᱮ ᱦᱩᱭᱩᱜᱼᱟ᱾ ᱱᱚᱣᱟ ᱫᱷᱟᱨᱮ ᱫᱚ ᱢᱟ ᱡᱚᱱᱚᱜ ᱮ ᱜᱟᱞᱟᱝ ᱮᱫᱟ᱾ ᱪᱮᱞᱮ? ᱮ ᱵᱟᱭᱩ, ᱢᱟ ᱱᱟ ᱥᱮᱨᱮᱧ ᱛᱟᱞᱟᱝ ᱢᱮ ᱱᱟ, ᱪᱮᱫ ᱪᱮᱦᱨᱟ ᱞᱟᱝ ᱧᱮᱞᱚᱜ ᱠᱟᱱᱟ ᱥᱮ? ᱮᱱᱟᱝ ᱵᱩᱰᱷᱤ ᱠᱟᱱ ᱨᱮ᱾ ᱵᱟᱝ ᱱᱟ, ᱴᱷᱤᱠ ᱜᱮᱭᱟᱢ, ᱡᱚᱲ ᱠᱩᱲᱤ ᱡᱷᱤᱸᱜᱟᱹ ᱵᱟᱦᱟ᱾ ᱟᱵᱚ ᱵᱚᱱ ᱞᱟᱹᱭᱟ, ᱟᱵᱚ ᱫᱚ ᱢᱤᱫᱴᱟᱝ ᱯᱮᱲᱟ ᱠᱟᱱᱟ ᱵᱚᱱ, ᱦᱮᱸ? ᱴᱷᱤᱠ ᱜᱮ, ᱥᱟᱹᱨᱤ ᱡᱚᱲ ᱡᱷᱤᱸᱜᱟᱹ ᱟᱹᱭᱩᱵ ᱵᱟᱦᱟᱜᱼᱟ, ᱥᱮᱛᱟᱜ ᱱᱩᱭ ᱵᱟᱵᱟᱭᱩ, ᱱᱩᱭ ᱵᱟᱵᱟᱭᱩ ᱢᱮᱱᱟᱭ ᱛᱮ ᱠᱟᱹᱴᱤᱡ, ᱢᱟᱱᱮ, ᱠᱟᱹᱴᱤᱡ ᱢᱚᱡᱟ ᱧᱚᱜ ᱵᱩᱡᱷᱟᱹᱜᱼᱟ, ᱫᱚᱢᱮ᱾ ᱢᱚᱡᱟ᱾ ᱟᱹᱞᱤᱧ ᱫᱚ ᱫᱚᱢᱮ ᱢᱚᱡᱟ ᱦᱤᱡᱩᱜᱼᱟ, ᱢᱚᱡᱟ᱾ ᱵᱟᱵᱟᱭᱩ ᱠᱚᱠᱚ ᱛᱟᱦᱮᱱ ᱠᱟᱱᱟ, ᱮᱠᱫᱚᱢ ᱯᱩᱨᱟᱹ ᱢᱚᱡᱟ ᱵᱩᱡᱷᱟᱹᱜᱼᱟ᱾ ᱫᱚᱢᱮ ᱜᱟᱛᱮ᱾ ᱥᱮᱛᱟᱜ ᱯᱟᱭᱟᱨ ᱨᱮ᱾ ᱱᱩᱭᱟᱜ ᱞᱟᱸᱫᱟ ᱧᱮᱞ ᱛᱮᱜᱮ ᱤᱧ ᱦᱚᱸ ᱯᱩᱨᱟᱹ ᱞᱟᱸᱫᱟ ᱥᱟᱱᱟᱧᱟ᱾ ᱚᱠᱟ ᱥᱟᱞᱟᱜ ᱨᱚᱲᱟ, ᱟᱢ ᱟᱨ ᱤᱧ? ᱦᱮᱸ ᱛᱚ, ᱟᱢ ᱟᱨ ᱤᱧ ᱜᱮᱛᱚ᱾ ᱫᱩ ᱫᱟᱜ ᱞᱩᱣᱟᱭ ᱢᱮ ᱦᱟᱲᱟᱢ᱾ ᱫᱩ ᱱᱟ, ᱛᱮᱦᱮᱧ ᱫᱚ ᱟᱢ ᱫᱟᱜ ᱞᱩᱣᱟᱭ ᱢᱮ ᱫᱩ᱾ ᱪᱚ᱾ ᱫᱩ ᱫᱟᱜ ᱞᱩ ᱦᱚᱴᱚ ᱠᱟᱜ᱾ ᱱᱚᱜᱼᱚᱭ ᱥᱮᱛᱟᱜ ᱥᱮᱛᱟᱜ ᱜᱮ ᱫᱟᱠᱟ ᱪᱚᱸᱫᱟ ᱦᱩᱭ ᱠᱟᱱᱟ, ᱦᱮᱰᱮᱡᱚᱜ ᱠᱟᱱᱟ᱾ ᱱᱚᱣᱟ ᱫᱷᱟᱨᱮ ᱫᱚ ᱱᱚᱜᱼᱚᱭ ᱡᱚᱱᱚᱜ ᱜᱟᱞᱟᱝ ᱪᱟᱞᱟᱜ ᱠᱟᱱᱟ᱾ ᱱᱚᱜᱼᱚᱭ ᱦᱚᱵᱚᱨ ᱠᱟᱱᱤᱧ, ᱱᱚᱣᱟ ᱠᱚᱧ ᱡᱚᱵᱮ ᱞᱟᱹᱜᱤᱫᱼᱟ᱾ ᱛᱚ ᱟᱹᱰᱤ ᱫᱤᱱ ᱯᱚᱨᱮ ᱚᱲᱟᱜ ᱦᱮᱡ ᱞᱮᱱᱠᱷᱟᱱ ᱦᱟᱱᱟ ᱥᱟᱯᱷᱟ ᱱᱚᱣᱟ ᱥᱟᱯᱷᱟ, ᱛᱚ ᱥᱟᱯᱷᱟ ᱥᱟᱯᱷᱟ ᱛᱮᱜᱮᱢ ᱞᱟᱸᱜᱟ ᱪᱟᱵᱟᱜᱼᱟ᱾ ᱮᱭ ᱫᱟᱜ ᱠᱟᱹᱴᱤᱡ ᱞᱩ ᱦᱚᱴᱚ ᱠᱟᱜ ᱢᱮ᱾ ᱫᱟᱜ ᱭᱟ ᱞᱩ ᱦᱚᱴᱚ ᱠᱟᱜ ᱢᱮ ᱠᱟᱹᱴᱤᱡ, ᱱᱚᱣᱟ ᱦᱚᱧ ᱡᱚᱵᱮᱭᱟ᱾ ᱦᱩᱛᱩᱢᱚᱜ ᱠᱟᱱᱟ, ᱫᱟᱜ ᱞᱩᱣᱟᱹᱧ ᱢᱮ᱾ ᱵᱮᱭᱟᱢᱚᱜ ᱛᱤᱧᱟᱹ, ᱤᱧ ᱫᱚ ᱵᱮᱭᱟᱢ ᱜᱮᱭᱟ, ᱞᱩᱭ ᱢᱮ ᱞᱚᱜᱚᱱ᱾ ᱛᱤᱱᱟᱹᱜ ᱦᱤᱸᱥᱟᱹᱭᱤᱡ ᱠᱟᱱᱟ, ᱪᱟᱞᱟᱣ ᱮᱱᱟᱭ᱾ ᱴᱷᱤᱠ ᱜᱮᱭᱟ, ᱦᱟᱯᱮ ᱱᱚᱣᱟᱧ ᱡᱚᱢ᱾ ᱫᱟᱠᱟ ᱫᱚ ᱤᱥᱤᱱ ᱦᱩᱭ ᱠᱟᱱ ᱛᱤᱧᱟ ᱟᱨ ᱫᱟᱹᱞ ᱤᱧ ᱪᱚᱸᱫᱟ ᱟᱠᱟᱫᱼᱟ᱾ ᱛᱚ ᱩᱱᱤ ᱢᱤᱫᱴᱮᱱ ᱤᱨᱤᱞᱤᱧ ᱠᱚᱲᱟ ᱦᱮᱡ ᱞᱮᱱᱟᱭ, ᱛᱚ ᱟᱞᱮ ᱱᱚᱣᱟ ᱢᱟᱱᱮ ᱯᱟᱥᱮᱨ ᱚᱲᱟᱜ ᱨᱮ ᱵᱚᱝᱥᱚ ᱨᱤᱱᱤᱡ ᱜᱮ, ᱛᱚ ᱩᱱᱤ ᱦᱟᱸᱜ ᱞᱮ ᱠᱩᱞ ᱟᱠᱟᱫᱮᱭᱟ ᱩᱛᱩ ᱦᱟᱛᱟᱣ ᱫᱚ᱾ ᱛᱚ ᱫᱟᱠᱟ ᱫᱟᱹᱞ ᱜᱮ ᱱᱤᱛᱚᱜ ᱫᱚ ᱤᱥᱤᱱ ᱦᱟᱛᱟᱲ ᱦᱩᱭᱩᱜᱼᱟ᱾ ᱱᱚᱜᱼᱚᱭ ᱡᱚᱱᱚᱜ ᱛᱤᱧ ᱨᱟᱠᱟᱵ ᱠᱟᱱᱟ, ᱛᱚ ᱯᱩᱨᱟᱹ ᱱᱚᱝᱨᱟ ᱟᱠᱟᱱ ᱛᱟᱞᱮᱭᱟ ᱥᱤᱲᱤ ᱫᱩᱣᱟᱹᱨ ᱠᱚ ᱜᱚᱴᱟ ᱜᱮ᱾ ᱛᱚ ᱱᱚᱣᱟ ᱠᱚ ᱡᱚᱛᱚᱧ ᱥᱟᱯᱷᱟᱭᱟ ᱟᱨ ᱡᱚᱵᱮ ᱠᱟᱜᱼᱟᱹᱧ ᱦᱟᱸᱜ, ᱛᱤᱱᱟᱹᱜ ᱜᱟᱱ ᱠᱟᱹᱢᱤ ᱵᱟᱹᱠᱤ ᱢᱮᱱᱟᱜᱼᱟ᱾ ᱛᱚ ᱯᱩᱨᱟᱹ ᱡᱟᱦᱟᱸ ᱛᱤᱥ ᱨᱮ ᱦᱤᱡᱩᱜ ᱫᱚ ᱚᱲᱟᱜ ᱱᱚᱝᱠᱟ ᱜᱮ ᱥᱟᱯᱷᱟ ᱥᱟᱯᱷᱟ ᱛᱮᱜᱮᱢ ᱞᱟᱸᱜᱟ ᱪᱟᱵᱟᱜᱼᱟ᱾ ᱱᱚᱜᱼᱚᱭ ᱱᱤᱛᱚᱜ ᱚᱲᱟᱜ ᱠᱚ ᱯᱩᱨᱟᱹ ᱢᱩᱪᱷᱟᱹ ᱢᱩᱪᱷᱟᱹ ᱜᱚᱴᱟ ᱜᱮ ᱦᱩᱭᱮᱱ ᱛᱤᱧᱟ᱾ ᱟᱨ ᱠᱟᱨᱮᱱᱴ ᱦᱚᱸ ᱪᱟᱞᱟᱣ ᱮᱱᱟ, ᱯᱩᱨᱟᱹ ᱩᱫᱽᱜᱟᱹᱨ ᱛᱤᱧ ᱞᱚᱦᱚᱫ ᱪᱟᱵᱟ ᱟᱠᱟᱱᱟ᱾ ᱛᱚ ᱴᱷᱤᱠ ᱜᱮᱭᱟ, ᱱᱤᱛᱚᱜ ᱫᱚ ᱠᱟᱹᱴᱤᱡ ᱵᱟᱹᱵᱩ ᱫᱟᱠᱟᱧ ᱮᱢᱟᱭᱟ, ᱛᱚ ᱛᱟᱨᱯᱚᱨᱮ ᱦᱟᱸᱜ ᱩᱛᱩ ᱪᱚᱸᱫᱟᱭ ᱦᱩᱭᱩᱜᱼᱟ᱾ ᱩᱛᱩ ᱫᱚ ᱮᱠᱷᱚᱱᱳ ᱟᱹᱣᱨᱤ ᱞᱮ ᱪᱚᱸᱫᱟᱭᱟ᱾ ᱛᱚ ᱡᱟᱦᱟᱸ ᱛᱤᱥ ᱨᱮ ᱚᱲᱟᱜ ᱦᱮᱡ ᱫᱚ ᱱᱚᱝᱠᱟ ᱦᱟᱱᱟ ᱱᱟᱣᱟ ᱠᱟᱹᱢᱤ, ᱛᱚ ᱠᱟᱹᱢᱤ ᱛᱮᱜᱮᱢ ᱞᱟᱸᱜᱟ ᱪᱟᱵᱟᱜᱼᱟ᱾ ᱥᱟᱹᱜᱩᱱ ᱛᱟᱨᱟᱥᱤᱧ ᱥᱟᱱᱟᱢ ᱜᱟᱛᱮ ᱠᱚ᱾ ᱛᱚ ᱱᱚᱜᱼᱚᱭ ᱱᱤᱛᱚᱜ 5ᱴᱟ ᱵᱟᱡᱟᱜ ᱠᱟᱱᱟ ᱟᱨ ᱮᱱᱟᱝ ᱫᱚ ᱛᱩᱯᱩ ᱠᱚ ᱦᱩᱭ ᱠᱟᱛᱮ ᱢᱟᱱᱮ ᱡᱟᱹᱯᱤᱫ ᱦᱩᱭᱱᱟ ᱡᱚᱢ ᱠᱟᱛᱮ᱾ ᱛᱚ ᱮᱛᱚ ᱥᱤᱛᱩᱝ, ᱢᱟᱱᱮ ᱩᱛᱩ ᱫᱟᱠᱟ ᱤᱥᱤᱱ ᱠᱟᱛᱮ, ᱛᱩᱯᱩ ᱡᱚᱢ ᱠᱟᱛᱮ ᱯᱩᱨᱟᱹ ᱜᱤᱛᱤᱡ ᱦᱩᱭᱱᱟ, ᱯᱩᱨᱟᱹ ᱥᱤᱛᱩᱝ ᱞᱮᱫ ᱛᱟᱦᱮᱸᱫ ᱛᱮᱦᱮᱧ ᱫᱚ ᱥᱟᱨᱟ ᱫᱤᱱ ᱢᱤᱫ ᱯᱩᱨᱟᱹ ᱥᱤᱛᱩᱝ ᱛᱮᱜᱮ ᱟᱹᱭᱩᱵ ᱠᱮᱫᱟᱭ᱾ ᱟᱨ ᱱᱚᱜᱼᱚᱭ ᱱᱤᱛᱚᱜ ᱠᱷᱟᱹᱡᱟᱹᱲᱤ ᱱᱟᱥᱛᱟᱜ ᱠᱟᱱᱟ, ᱡᱚᱢᱮᱜ ᱟᱹᱧ᱾ ᱟᱨ ᱱᱚᱛᱮ ᱨᱮᱫᱚ ᱩᱱᱤ ᱢᱟ ᱯᱷᱳᱱ ᱫᱟᱭ, ᱱᱚᱛᱮ ᱫᱚ ᱱᱚᱜᱼᱚᱭ ᱡᱷᱤ ᱡᱚᱢ ᱫᱟᱭ᱾ ᱡᱚᱢ ᱫᱟᱭ ᱠᱷᱟᱹᱡᱟᱹᱲᱤ᱾ ᱠᱷᱟᱹᱡᱟᱹᱲᱤ ᱞᱤᱧ ᱡᱚᱢᱮᱜᱼᱟ᱾ ᱠᱷᱟᱹᱡᱟᱹᱲᱤ ᱵᱤᱱ ᱡᱚᱢᱟ ᱟᱵᱤᱱ? ᱢᱟ ᱫᱚ ᱵᱟᱭ ᱡᱚᱢᱟ ᱠᱷᱟᱹᱡᱟᱹᱲᱤ᱾ এটা মিষ্টি আছে একটা। ᱚᱲᱟᱜ ᱨᱮᱜᱮ ᱵᱟᱭ ᱛᱤᱸᱜᱩᱱ ᱠᱟᱱ ᱫᱚ, ᱟᱫᱚ ᱪᱤᱠᱟᱹᱛᱮᱢ ᱨᱚᱯᱚᱲᱮᱭᱟ ᱩᱱᱤ ᱫᱚ? ᱠᱷᱟᱹᱡᱟᱹᱲᱤ ᱞᱮ ᱡᱚᱢᱟ, ᱠᱷᱟᱹᱡᱟᱹᱲᱤ ᱡᱚᱢ ᱪᱟᱞᱟᱜ ᱠᱟᱱᱟ᱾ ᱡᱟ ᱥᱤᱛᱩᱝ ᱞᱮᱫᱟᱭ ᱛᱮᱦᱮᱧ, ᱵᱟᱵᱟᱨᱮ, ᱥᱤᱛᱩᱝ ᱛᱮᱜᱮ ᱤᱭᱟᱹᱭᱮᱱᱟ᱾ ᱪᱤᱠᱟᱹᱭ ᱫᱟᱬᱟ ᱵᱟᱲᱟᱜ ᱠᱟᱱᱟᱭ ᱵᱟᱹᱵᱩ? ᱚᱱᱮ ᱵᱟᱹᱜᱤᱭᱮᱫ ᱠᱚᱣᱟ ᱥᱮ ᱱᱩᱭ ᱮᱸᱜᱟ ᱦᱚᱸ ᱠᱩᱲᱤ ᱪᱟᱵᱟᱭᱮᱱᱟ᱾ ᱵᱟᱠᱚ ᱧᱮᱞᱮᱫ, ᱩᱱᱠᱩ ᱥᱮ ᱚᱠᱚᱭ ᱧᱮᱞᱮᱫ ᱠᱚᱣᱟ, ᱱᱟᱜᱼᱟᱭ ᱱᱤᱛ ᱨᱮᱠᱚ ᱠᱚ ᱦᱟᱨᱟ ᱟᱠᱟᱱᱟ᱾ ᱥᱤᱢ, ᱥᱤᱢ, ᱢᱟ᱾ ᱟᱨ ᱱᱩᱭ ᱫᱚ ᱱᱤᱝᱠᱟᱹ ᱨᱮ ᱵᱟᱹᱜᱤᱭᱮᱫ ᱠᱚᱣᱟᱭ᱾ ᱛᱚᱵᱮ ᱮᱸᱜᱟ ᱫᱚ ᱥᱮᱬᱟ ᱮᱸᱜᱟ ᱠᱟᱱᱟᱭ, ᱛᱚᱵᱮ ᱦᱟᱨᱟᱜ ᱟᱠᱚ ᱵᱩᱥᱩᱵ ᱮᱸᱜᱟ᱾ मंगलवार के दिन हमारे दो डाटा आने वाले हैं। हमारे इंडियन स्टॉक मार्केट के लिए जो अहम जो डाटा है, दो डाटा आने वाले हैं। ᱚᱱᱮ ᱵᱟᱹᱵᱩ ᱪᱮᱠᱟ ᱫᱟᱹᱲ ᱟᱹᱪᱩᱨᱚᱜ ᱠᱟᱱᱟᱭ᱾ ᱟᱨ ᱟᱹᱞᱤᱧ ᱫᱚ ᱱᱚᱜᱼᱚᱭ ᱱᱚᱣᱟ ᱫᱷᱟᱨᱮ ᱞᱤᱧ ᱫᱩᱲᱩᱵ ᱟᱠᱟᱱᱟ᱾ ᱪᱟ ᱠᱚᱫᱚ ᱟᱹᱣᱨᱤ ᱞᱮ ᱧᱩᱭᱟ, ᱧᱩ ᱦᱩᱭᱩᱜᱼᱟ ᱦᱟᱸᱜ᱾ ᱵᱮᱱᱟᱣ ᱦᱩᱭᱩᱜᱼᱟ ᱪᱟ᱾ ᱫᱚᱢᱮ ᱥᱤᱠᱲᱤᱡ ᱠᱚ ᱜᱮᱜᱮᱨ ᱠᱟᱱᱟ᱾ ᱥᱤᱠᱲᱤᱡ ᱵᱟᱠᱚ ᱜᱮᱨᱮᱫ ᱢᱮᱭᱟ ᱟᱢ ᱫᱚ? ᱦᱮᱸ? ᱮᱭ, ᱥᱤᱠᱲᱤᱡ ᱵᱟᱠᱚ ᱜᱮᱨᱮᱫ ᱢᱮᱭᱟ? ᱪᱷᱟᱸᱫᱽ ᱤᱧ ᱦᱤᱡᱩᱜ ᱠᱟᱱᱟ ᱡᱟᱢᱟ ᱦᱟᱹᱨ᱾ ᱛᱚ ᱮᱱᱟᱝ ᱨᱤᱧ ᱛᱟᱥᱮ ᱠᱟᱜᱼᱟ, ᱥᱮᱛᱟᱜ ᱨᱮ ᱵᱟᱹᱧ ᱦᱟᱹᱨ ᱠᱟᱜᱼᱟ᱾ ᱟᱨ ᱛᱤᱠᱤᱱ ᱡᱟ ᱥᱤᱛᱩᱝ ᱜᱚᱨᱚᱢ, ᱢᱟᱱᱮ ᱪᱷᱟᱫᱽ ᱫᱮᱡ ᱜᱮ ᱵᱟᱝ ᱥᱟᱱᱟ ᱢᱮᱭᱟ᱾ ᱵᱟᱵᱟᱨᱮ, ᱪᱮᱫᱠᱟ ᱢᱩᱡ ᱱᱚᱣᱟ ᱛᱟᱨ ᱨᱮ᱾ ᱯᱩᱨᱟᱹ ᱱᱚᱣᱟ ᱛᱟᱨ ᱨᱮ ᱢᱩᱡ ᱢᱮᱱᱟᱜ ᱠᱚᱣᱟ, ᱯᱮᱨᱮᱡ ᱪᱟᱵᱟ ᱟᱠᱟᱫᱼᱟ ᱠᱚ᱾